ᱥᱟᱱᱟᱢ ᱠᱚ ᱡᱚᱦᱟᱨ᱾ ᱱᱤᱛᱚᱜ ᱫᱚ ᱟᱞᱮ ᱟᱹᱛᱩ ᱞᱮ ᱦᱮᱡ ᱟᱠᱟᱱᱟ, ᱟᱹᱛᱩ ᱫᱤᱥᱚᱢ᱾ ᱡᱟᱦᱟᱸ ᱫᱚ ᱛᱟᱞᱥᱟ ᱰᱩᱝᱨᱤᱰᱤ ᱠᱚ ᱢᱮᱱᱟ᱾ ᱟᱨ ᱱᱩᱠᱩ ᱡᱚᱛᱚ ᱵᱟᱴᱟᱞᱤᱭᱟᱱ ᱟᱠᱚ, ᱜᱨᱩᱯ᱾ ᱦᱮᱸ᱾ ᱟᱫᱚ ᱱᱚᱰᱮ ᱢᱟ ᱥᱚᱠᱛᱚ ᱠᱚ ᱫᱟᱹᱲ ᱵᱟᱲᱟᱭᱮᱫᱼᱟ᱾ ᱧᱮᱞ ᱠᱚᱯᱮ ᱱᱟᱦᱟᱜ ᱚᱠᱟ ᱞᱮᱠᱟ ᱠᱚ ᱫᱟᱹᱲ ᱟᱠᱟᱜᱼᱟ ᱠᱚ, ᱪᱤᱠᱟ ᱟᱠᱟᱜᱼᱟ ᱠᱚ᱾ ᱡᱚᱛᱚ ᱞᱮ ᱥᱩᱴᱤᱝ ᱧᱚᱜ ᱟᱠᱟᱜᱼᱟ᱾ ᱱᱚᱜᱼᱚ ᱱᱚᱝᱠᱟ ᱵᱩᱨᱩ ᱠᱚ ᱛᱟᱞᱮ ᱥᱩᱨ ᱨᱮᱜᱮ ᱢᱮᱱᱟᱜᱼᱟ᱾ ᱦᱮᱸ᱾ छोटी और बड़ा फेमस हो रहा है। ᱚᱱᱟᱛᱮ ऐसे बस। ᱴᱷᱤᱠ᱾ बोट में किसी का नाम ᱟᱫᱚ ᱢᱟᱥᱮ ᱪᱮᱫ ᱯᱮ ᱫᱮᱠᱷᱟᱣ ᱟᱠᱚ ᱠᱟᱱᱟ? ᱠᱟᱹᱡ ᱫᱮᱠᱷᱟᱣ ᱥᱟᱱᱟᱭᱮᱫ ᱯᱮ ᱫᱚ ᱢᱟ᱾ ᱱᱚᱜᱼᱚᱭ ᱧᱮᱞ ᱯᱮ, ᱠᱟᱰᱩ ᱟᱠᱟᱱᱟᱞᱮ᱾ ᱚᱱᱟ ᱢᱟᱠᱚ ᱧᱮᱞ ᱠᱮᱜᱼᱟ᱾ ᱟᱫᱚ ᱚᱠᱟ ᱞᱮᱠᱟ ᱯᱮ ᱰᱟᱱᱥ ᱮᱫ ᱛᱟᱦᱮᱸᱫ ᱫᱚ? ᱪᱚᱞ ᱨᱮ ᱪᱚᱞ᱾ ᱦᱮᱸ, ᱢᱟᱥᱮ, ᱢᱟᱥᱮ, ᱛᱤᱱᱟᱹᱜ ᱯᱮ ᱜᱟᱱᱮᱜᱼᱟ? ᱪᱚᱞᱚ᱾ ᱪᱚᱞ᱾ One, two, three, start. ᱱᱩᱠᱩ ᱥᱤᱝᱜᱟᱨ ᱦᱚᱸ ᱠᱟᱱᱟ ᱠᱚ ᱟᱨ ᱰᱟᱱᱥᱟᱨ ᱦᱚᱸ ᱠᱟᱱᱟ ᱠᱚ᱾ ᱪᱮᱞᱮ, ᱧᱮᱞ ᱠᱮᱫ ᱠᱚᱣᱟ ᱯᱮ? ᱪᱮᱫ ᱜᱟᱱᱮᱫ ᱜᱮᱭᱟ ᱠᱚ ᱥᱮ? ᱟᱫᱚ ᱠᱟᱹᱡ ᱱᱟᱦᱟᱜ ᱞᱟᱭᱤᱠ ᱧᱚᱜ ᱟᱠᱚ ᱯᱮ, ᱦᱮᱸ? ᱚᱦᱚ, ᱢᱤᱫᱴᱤᱡ ᱵᱟᱭ ᱰᱟᱱᱥ ᱞᱮᱫᱟ᱾ ᱟᱪᱪᱷᱟ, ᱴᱷᱤᱠ ᱜᱮᱭᱟ᱾ ᱟᱨ ᱢᱤᱫᱴᱤᱡ, ᱟᱨ ᱢᱤᱫᱴᱤᱡ᱾ ᱦᱳᱭ, ᱢᱟ ᱞᱚᱜᱚᱱ᱾ तेरे वास्ते फलक से मैं चांद लाऊंगा, 16-17 सितारे बांध दूंगा, तेरे वास्ते फलक से मैं बारिश! माल पिएंगे हम तो, माल पिएंगे, मंगली के पार्टी में माल पिएंगे। ᱟᱹᱰᱤ ᱡᱳᱨ ᱠᱚ ᱢᱟᱥᱛᱤᱭᱟ᱾ ᱴᱷᱤᱠ ᱜᱮᱭᱟ, ᱤᱱᱠᱟᱹ ᱜᱮ, ᱦᱮᱸ᱾ ᱵᱟᱭ ᱵᱟᱭ᱾ ᱫᱟᱜ ᱧᱩᱨ ᱮ᱾ ᱱᱩᱭ ᱫᱚ ᱜᱤᱴᱟᱨᱮ ᱨᱩᱭᱮᱫ ᱛᱟᱞᱮ, ᱦᱚᱯᱚᱱ ᱠᱩᱲᱤ ᱫᱚ᱾ ᱟᱨ ᱱᱩᱠᱤᱱ ᱫᱚᱠᱤᱱ ᱫᱩᱲᱩᱵ ᱟᱠᱟᱱᱟ᱾ ᱟᱨ ᱱᱚᱜᱼᱚᱭ ᱯᱷᱚᱞᱰ ᱣᱟᱞᱟ ᱜᱟᱸᱰᱚ᱾ ᱫᱮᱠᱷᱟ ᱵᱤᱴᱤ ᱦᱟᱱᱛᱮ, ᱦᱟᱱᱟ ᱥᱟ ᱫᱮᱠᱷᱟ ᱢᱮ ᱭᱳ᱾ ᱥᱟᱵᱟᱥ᱾ ᱢᱟᱥᱮ ᱫᱩᱲᱩᱵ ᱠᱟᱛᱮ ᱫᱮᱠᱷᱟᱣ ᱟᱠᱚ ᱢᱮ᱾ ᱢᱟᱹᱱᱤ, ᱢᱟᱹᱱᱤ ᱠᱟᱱᱟ᱾ ᱢᱟᱹᱱᱤ ᱵᱤᱴᱤ᱾ ᱵᱟᱯᱨᱮ, ᱠᱷᱮᱞ᱾ ᱚᱸᱰᱮ ᱫᱚᱠᱟᱱ ᱢᱮᱱᱟᱜᱼᱟ, ᱚᱱᱟ ᱫᱚᱠᱟᱱ ᱠᱚ ᱪᱟᱞᱟᱣ ᱞᱮᱱᱟ ᱦᱟᱛᱟᱣ᱾ ᱦᱟᱛᱟᱣ ᱠᱮᱜᱼᱟ ᱠᱚ, ᱟᱫᱚ ᱠᱚ ᱦᱤᱡᱩᱜ ᱠᱟᱱᱟ ᱱᱤᱛᱚᱜ ᱫᱚ᱾ ᱠᱷᱮᱞ ᱠᱟᱱᱟ ᱠᱚ, ᱟᱹᱛᱩ ᱠᱚ ᱦᱮᱡ ᱞᱮᱱᱠᱷᱟᱱ ᱚᱱᱠᱟ ᱜᱮ᱾ ᱵᱟᱭ ᱵᱟᱭ ᱢᱟᱱᱤᱥᱟ ᱡᱤ ᱵᱤᱴᱤ᱾ ᱦᱮᱞᱳ᱾ ᱡᱟᱨᱟ ᱯᱚᱭᱥᱟ ᱮᱢ ᱦᱚᱴᱚ ᱟᱹᱧ ᱦᱟᱸᱜ᱾ 20 ᱨᱩᱯᱤᱭᱟ᱾ ᱟᱞᱮᱭᱟᱜ ᱪᱷᱚᱴᱤ ᱟᱨ ᱤᱧ ᱟᱨ ᱪᱮᱫ ᱯᱮ ᱡᱚᱢ ᱟᱠᱟᱜᱼᱟ? ᱟᱝᱠᱤ᱾ ᱮ ᱫᱮᱠᱷᱚ ᱛᱚ᱾ ᱵᱤᱝᱜᱚ ᱴᱮᱲᱮ ᱢᱮᱲᱮ᱾ ᱮ ᱴᱩᱭᱟᱢ ᱦᱮ᱾ ᱦᱳᱭ, ᱦᱳᱭ᱾ ᱴᱩᱭᱟᱢ᱾ ᱟᱨ ᱴᱮᱲᱮ ᱢᱮᱲᱮ ᱛᱤᱱ ᱴᱷᱩ᱾ ᱟᱨ ᱯᱟᱧᱡᱟᱵ, ᱟᱨ ᱱᱚᱣᱟ ᱪᱮᱫ ᱠᱟᱱᱟ ᱚᱱᱟ? ᱮᱠ ᱴᱷᱩ᱾ ᱚᱱᱟ ᱵᱤᱨᱭᱟᱱᱤ ᱟᱨ ᱪᱩᱲᱟ ᱵᱷᱟᱛ᱾ ᱪᱩᱲᱟ ᱵᱟᱫᱟᱢ᱾ ᱟᱢ ᱫᱚ ᱱᱩᱨ ᱦᱚᱪᱚ ᱢᱮ᱾ ᱟᱯᱮ ᱚᱠᱟ ᱯᱮ ᱪᱟᱞᱟᱜ ᱠᱟᱱᱟ? ᱚ, ᱯᱟᱨᱴᱤ, ᱯᱟᱨᱴᱤ᱾ ᱯᱟᱨᱴᱤ ᱫᱚ ᱛᱤᱱᱟᱹᱜ ᱯᱮ ᱯᱟᱨᱴᱤᱭᱟ? ᱱᱩᱜᱼᱩ ᱱᱩᱭ ᱦᱟᱹᱴᱤᱧ ᱟᱯᱮ, ᱱᱩᱭ ᱜᱟᱛᱮ ᱛᱟᱯᱮ ᱱᱩᱭ᱾ उधर बसंती लोग हीरो की तरह आ रही है। कहाँ? उसका पैर को क्या हो गया भाई? ᱛᱚ, ᱟᱹᱛᱩ ᱠᱚ ᱦᱮᱡ ᱞᱮᱱᱠᱷᱟᱱ ᱚᱱᱠᱟ ᱜᱮᱠᱚ ᱵᱚᱫᱢᱟᱥᱚᱜᱼᱟ᱾ ᱚᱱᱠᱟ ᱯᱚᱛᱟᱣ ᱠᱚ ᱛᱟᱞᱮ᱾ ᱱᱩᱭ ᱢᱤᱫᱴᱤᱡ ᱚᱲᱟᱜ ᱨᱮ ᱜᱤᱫᱽᱨᱟᱹ, ᱱᱩᱭ ᱫᱚ ᱵᱚᱫᱢᱟᱥ ᱜᱤᱫᱽᱨᱟᱹ ᱠᱟᱱᱟᱭ, ᱵᱟᱠᱚ ᱤᱫᱤ ᱞᱮᱫᱮᱭᱟ᱾ ᱫᱚᱠᱟᱱ᱾ ᱡᱚᱛᱚ ᱫᱚᱠᱟᱱ ᱠᱚ ᱧᱤᱨ ᱞᱮᱱᱟ᱾ ᱱᱩᱭ ᱫᱚ ᱪᱷᱳᱴᱴᱩ, ᱱᱩᱭ ᱫᱚ ᱫᱤᱫᱤ ᱛᱟᱠᱚ᱾ ᱟᱨ ᱱᱩᱭ ᱟᱭᱳ᱾ ᱱᱩᱭ ᱞᱟᱸᱫᱟ ᱧᱚᱜ ᱢᱮ᱾ ᱵᱟᱹᱱᱩᱜ ᱠᱤᱱ᱾ ᱵᱮᱱᱟᱣ ᱠᱤᱱ᱾ ᱢᱤᱥᱛᱨᱤ᱾ ᱢᱤᱥᱛᱨᱤ᱾ ᱚᱱᱮ ᱚᱱᱠᱟ ᱯᱩᱲᱤ ᱠᱚ ᱵᱮᱱᱟᱣ ᱠᱟᱱᱟ᱾ ᱟᱹᱰᱤ ᱥᱤᱵᱤᱞ ᱱᱟᱜ ᱞᱮ ᱡᱚᱢᱟ᱾ ᱦᱟᱱᱮ ᱦᱟᱱᱛᱮ ᱨᱮ ᱫᱟᱠᱟ, ᱟᱨ ᱚᱱᱮ ᱢᱤᱫ ᱚᱱᱟ ᱰᱮᱠᱪᱤ ᱠᱤᱱ ᱵᱮᱱᱟᱣ ᱠᱟᱜᱼᱟ᱾ ᱟᱨᱚ ᱵᱟᱭ ᱥᱟᱦᱚᱵ ᱠᱟᱱᱟ, ᱦᱟᱱᱮ ᱢᱮᱱᱟᱜ ᱜᱮᱭᱟ᱾ ᱨᱟᱱᱤᱝ ᱨᱮᱜᱮ ᱢᱮᱱᱟᱜᱼᱟ ᱠᱟᱹᱢᱤ ᱫᱚ᱾ ᱴᱷᱤᱠ ᱜᱮᱭᱟ, ᱩᱱᱠᱩ ᱦᱚᱸ ᱮᱠᱫᱚᱢ ᱨᱟᱴᱟ ᱯᱟᱴᱟ ᱠᱚ ᱡᱩᱴᱟᱹᱣ ᱮᱱᱟ᱾ ᱩᱱᱠᱩ ᱥᱚᱠᱛᱚ ᱡᱚᱡᱚᱢ ᱠᱚ ᱪᱷᱩᱴᱟᱹᱣ ᱟᱠᱟᱱᱟ ᱱᱤᱡᱮ᱾ ᱜᱮᱭᱟ, ᱮᱠᱫᱚᱢ ᱯᱩᱨᱟᱹ ᱢᱚᱪᱟ ᱛᱟᱠᱚ ᱦᱤᱞᱟᱹᱜ ᱠᱟᱱᱟ᱾ ᱟᱹᱰᱤ ᱡᱳᱨ ᱠᱚ ᱪᱷᱩᱴᱟᱹᱣ ᱟᱠᱟᱱᱟ, ᱧᱮᱞ ᱠᱚᱯᱮ ᱥᱮ᱾ ᱩᱱᱠᱩ ᱠᱚᱢᱯᱤᱴᱤᱥᱚᱱ ᱠᱚ ᱦᱮᱡ ᱟᱠᱟᱱ ᱞᱮᱠᱟᱧ ᱵᱩᱡᱷᱟᱹᱣᱮᱫᱼᱟ ᱱᱚᱰᱮ ᱚᱲᱟᱜ᱾ ᱤᱧ ᱪᱮᱫ ᱞᱮᱠᱟᱧ ᱡᱚᱢᱟ ᱦᱟᱸᱜ? ᱱᱚᱛᱮ ᱧᱚᱜ ᱢᱮ᱾ ᱨᱮᱰᱤ? ᱢᱟ ᱨᱮᱰᱤ ᱡᱩᱛ ᱜᱮᱭᱟ, ᱟᱨ ᱪᱮᱫ? ᱡᱚᱢ ᱢᱮ, ᱟᱨ ᱤᱧ ᱫᱚᱯᱮ ᱟᱹᱥᱤᱧ ᱠᱟᱱᱟ᱾ ᱱᱩᱭ ᱢᱟᱹᱱᱤ ᱡᱚᱦᱤ ᱞᱮᱠᱟ ᱡᱚᱢ ᱠᱮᱜᱼᱟ, ᱩᱱᱤ ᱜᱤᱫᱽᱨᱟᱹ᱾ ᱱᱩᱭ ᱢᱤᱫᱴᱤᱡ ᱱᱩᱭ ᱤᱧ ᱥᱩᱨ ᱩᱛᱟᱹᱨ, ᱢᱚᱪᱟ ᱥᱩᱨ ᱨᱮᱫᱚ ᱢᱟᱥᱮ᱾ ᱟᱹᱰᱤ ᱥᱤᱵᱤᱞ ᱠᱟᱱᱟ᱾ ᱴᱷᱤᱠ ᱜᱮᱭᱟ, ᱵᱷᱤᱰᱤᱭᱳ ᱨᱮᱜᱮ ᱛᱟᱦᱮᱱ ᱯᱮ, ᱱᱚᱜᱼᱚ ᱱᱚᱝᱠᱟ ᱜᱮ ᱱᱟᱜ ᱞᱮ ᱡᱚᱢᱟ, ᱦᱮᱸ ᱥᱮ? ᱴᱷᱤᱠ? ᱵᱟᱭ᱾